ᱟᱪᱪᱷᱟ, ᱟᱯᱮ ᱪᱮᱛᱟᱱ ᱨᱮ ᱠᱤ ᱠᱳᱱᱳ ᱨᱚᱠᱚᱢ ᱥᱚᱨᱠᱟᱨᱤ ᱯᱨᱚᱥᱟᱥᱚᱱ ᱪᱟᱯ ᱧᱟᱢ ᱠᱟᱫᱟ ᱯᱮ, ᱫᱷᱚᱢᱠᱤ ᱥᱮ ᱪᱚᱢᱚᱠ ᱱᱚᱝᱠᱟᱱᱟᱜ ᱠᱤᱪᱷᱩ? ᱱᱚᱣᱟ ᱢᱟ ᱯᱨᱚᱥᱟᱥᱚᱱ ᱢᱟ ᱮᱢᱱᱤ ᱛᱮ, ᱢᱟᱱᱮ, ᱡᱚᱠᱷᱚᱱ ᱜᱮ ᱩᱱᱠᱩ ᱠᱚ ᱦᱤᱡᱩᱜ ᱠᱟᱱᱟ, ᱛᱚᱠᱷᱚᱱ ᱜᱮ ᱩᱱᱠᱩ ᱠᱚ ᱦᱤᱡᱩᱜ ᱠᱟᱱᱟ᱾ ᱢᱟᱱᱮ, ᱩᱱᱠᱩ ᱦᱤᱡᱩᱜ ᱥᱟᱶᱛᱮ, ᱢᱟᱱᱮ, ᱟᱠᱚ ᱞᱮᱠᱟ ᱛᱮᱜᱮ ᱠᱚ ᱠᱟᱛᱷᱟᱭᱮᱫᱟ᱾ ᱱᱤᱝᱠᱟᱱ ᱦᱚᱲᱟᱜ ᱠᱟᱛᱷᱟ ᱢᱟ ᱟᱸᱡᱚᱢ ᱜᱮ ᱵᱟᱝ ᱠᱚ ᱟᱸᱡᱚᱢ ᱮᱫᱟ᱾ ᱟᱞᱮ ᱩᱱᱫᱤᱱ ᱠᱷᱚᱱᱞᱮ ᱪᱟᱥ ᱟᱹᱜᱩ ᱠᱮᱫᱟ, ᱦᱟᱲᱟᱢ ᱦᱚᱯᱚᱱ ᱠᱷᱚᱱ᱾ ᱛᱚ ᱯᱩᱱ ᱯᱤᱲᱦᱤ ᱪᱟᱞᱟᱣᱮᱱ ᱛᱟᱞᱮᱭᱟ ᱟᱞᱮ ᱵᱤᱫᱟᱹᱞ ᱨᱮ, ᱟᱞᱮ ᱞᱮ ᱦᱟᱲᱟᱢ ᱵᱩᱲᱦᱤᱭᱮᱱᱟ ᱱᱚᱣᱟ ᱰᱤᱸᱰᱟᱹ ᱨᱮ, ᱱᱚᱣᱟ ᱡᱟᱭᱜᱟ ᱨᱮ, ᱱᱚᱣᱟ ᱪᱟᱥ ᱠᱟᱛᱮ ᱜᱤᱫᱟᱹᱨ ᱯᱤᱫᱟᱹᱨ ᱞᱮ ᱦᱟᱨᱟ ᱵᱩᱨᱩ ᱠᱮᱫ ᱠᱚᱣᱟ᱾ ᱟᱨ ᱱᱤᱛᱚᱜ ᱫᱚᱠᱚ ᱨᱮᱡ ᱮᱫ ᱞᱮᱭᱟ᱾ ᱪᱮᱫ ᱦᱚᱛᱮᱡ ᱛᱮᱠᱚ ᱨᱮᱡ ᱞᱮᱭᱟ? ᱮᱱᱟᱝ ᱫᱚ ᱠᱟᱜᱚᱡᱽ ᱵᱷᱟᱜᱟ ᱥᱮ ᱥᱟᱨᱮᱢ ᱵᱟᱠᱚ ᱦᱮᱡ ᱞᱮᱱᱟ, ᱱᱤᱛᱚᱜ ᱫᱚ ᱱᱚᱣᱟ ᱩᱱᱢᱩᱠᱛᱚ ᱫᱚᱠᱷᱚᱞ ᱨᱮ ᱱᱤᱛᱚᱜ ᱫᱚᱠᱚ ᱦᱮᱡ ᱮᱱᱟ ᱱᱚᱰᱮ ᱵᱷᱟᱜᱽ ᱦᱟᱛᱟᱣ ᱞᱟᱹᱜᱤᱫ᱾ ᱠᱚ ᱢᱮᱱᱫᱟ, "ᱟᱞᱮ ᱵᱷᱟᱜᱽ ᱩᱱᱫᱤᱱ ᱠᱷᱚᱱ ᱵᱟᱞᱮ ᱤᱫᱤ ᱠᱟᱫᱟ, ᱚᱱᱟ ᱦᱩᱲᱩ ᱯᱮ ᱡᱚᱢ ᱟᱠᱟᱫᱟ, ᱪᱤᱠᱟ ᱠᱟᱛᱮ ᱯᱮ ᱡᱚᱢ ᱠᱮᱫᱟ? ᱟᱞᱮ ᱵᱷᱟᱜᱽ ᱪᱟᱥᱟ ᱞᱮ ᱪᱟᱥᱮᱫ ᱛᱟᱦᱮᱱ ᱫᱚ ᱵᱟᱯᱮ ᱤᱫᱤᱭᱮᱫ ᱫᱚ?" ᱤᱫᱤᱭᱮᱫ ᱡᱚᱠᱷᱚᱱ ᱞᱮ ᱪᱟᱥᱮᱫ ᱛᱟᱦᱮᱱᱟ, ᱛᱚᱠᱷᱚᱱ ᱢᱤᱫ ᱫᱤᱱ ᱦᱮᱡ ᱠᱟᱛᱮ ᱵᱟᱠᱚ ᱨᱩᱠᱟᱹᱣ ᱞᱮᱫ ᱞᱮᱭᱟ, ᱵᱟᱠᱚ ᱩᱱ ᱡᱚᱠᱷᱚᱱ ᱵᱟᱠᱚ ᱤᱭᱟᱹ ᱞᱮᱫᱟ᱾ ᱟᱨ ᱱᱤᱛᱚᱜ ᱪᱤᱠᱟ ᱛᱮᱠᱚ ᱢᱮᱱᱫᱟ, "ᱟᱞᱮᱭᱟᱜ ᱠᱟᱱᱟ ᱱᱚᱣᱟ ᱡᱩᱢᱤ ᱫᱚ, ᱟᱯᱮ ᱫᱚ ᱵᱷᱟᱜᱽ ᱪᱟᱥᱟ ᱠᱟᱱᱟ ᱯᱮ"? ᱦᱮᱸ, ᱚᱱᱮ ᱚᱱᱠᱟ ᱠᱟᱛᱮ ᱜᱮ ᱱᱚᱣᱟ ᱡᱟᱭᱜᱟ ᱫᱚ ᱟᱞᱮᱭᱟᱜ ᱫᱚᱠᱚ ᱨᱮᱡ ᱮᱫ ᱞᱮᱭᱟ᱾ ᱚᱠᱚᱭ ᱫᱚᱠᱚ ᱠᱚ ᱨᱮᱡ ᱮᱫ ᱯᱮᱭᱟ ᱱᱚᱣᱟ ᱡᱟᱭᱜᱟ? ᱪᱟᱥᱟ, ᱫᱟᱞᱟᱞ, ᱚᱠᱚᱭ ᱠᱚᱪᱚ ᱪᱤᱠᱟᱹᱧ ᱢᱮᱱ ᱠᱮᱭᱟ, ᱧᱩᱛᱩᱢ ᱫᱚ ᱵᱟᱞᱮ ᱵᱟᱰᱟᱭᱟ ᱛᱚ᱾ ᱦᱮᱸ, ᱪᱮᱫ ᱠᱚ ᱢᱮᱱᱫᱟ, ᱪᱮᱫ ᱠᱚ ᱢᱮᱱ ᱦᱚᱪᱚᱭᱮᱫᱟ? ᱢᱮᱱᱫᱟ, "আমাদের জমি বটে এগুলা। তোরা কোথায় থেকে এই জমিগুলা পালি? জমি কোথায় থেকে এখানে পালি? আমাদের জমি বটে। আর তোমাদেরকে আমরা ভাগ চাষা দিয়েছি আমরা। হ্যাঁ? তোরা তো আগে তো ভাগ চাষি তোলেন, তোরা আসলি না। তোর বাবাগুলা আসলে না, তোমার দাদুগুলা আসলে না। ভাগ নিতে এলো না। আর কোথায় থেকে এখানে ভাগ দিতে চলে এসেছে? এখন তো বলছে আমার ডোজারগুলো চালাবো, কিসের জন্য চালাবে? হ্যাঁ? হ্যাঁ? কিসের জন্য? এখন তো আমাদের বটে জমিগুলা। তা আগে বুড়াগুলা আসলে কি না? তোমার বাবারা গুলান ছিল, জমি ছিল না। এখন ওদের ছিলাগুলা নাই, জমি হইল ওদের। ছিলাগুলা চলে আসছে। এই জমিগুলা আমরা ছাড়বো না। ᱟᱫᱚ ᱢᱟᱱᱮ ᱡᱟᱦᱟᱸᱭ ᱠᱚᱠᱚ ᱱᱚᱝᱠᱟᱱᱟᱜ ᱠᱟᱛᱷᱟ ᱠᱚ ᱢᱮᱱᱫᱟ, ᱠᱳᱱᱳ ᱨᱚᱠᱚᱢ ᱫᱷᱚᱢᱚᱠ ᱪᱚᱢᱚᱠ ᱠᱚ ᱮᱢᱟ ᱯᱮ ᱠᱟᱱᱟ? হ্যাঁ, সব পুলিশ কো হিজুগ ᱠᱟᱱᱟ, সব পুলিশ আমাদেরকে বলছে, "ছেড়ে দে।" ᱦᱮᱸ᱾ ᱦᱮᱸ, ᱯᱩᱞᱤᱥ ᱠᱚ ᱦᱮᱡ ᱞᱮᱱᱟ, ᱯᱩᱞᱤᱥ ᱠᱚ ᱦᱤᱡᱩᱜ ᱠᱟᱱᱟ᱾ ᱯᱩᱞᱤᱥ ᱠᱚ ᱢᱮᱱᱫᱟ ᱟᱞᱮ ᱯᱮ ᱫᱷᱟᱣ ᱠᱚ ᱦᱮᱡ ᱞᱮᱱᱟ ᱯᱩᱞᱤᱥ᱾ ᱯᱩᱞᱤᱥ ᱦᱮᱡ ᱠᱟᱛᱮ ᱜᱮᱛᱚ ᱵᱟᱨᱭᱟ ᱜᱤᱫᱽᱨᱟᱹ ᱧᱩᱛᱩᱢ ᱠᱚ ᱚᱞ ᱤᱫᱤ ᱠᱟᱫᱟ᱾ ᱟᱪᱪᱷᱟ, ᱪᱮᱫ ᱨᱮ ᱧᱩᱛᱩᱢ ᱠᱚ ᱚᱞ ᱤᱫᱤ ᱠᱟᱫᱟ? ᱪᱮᱫ ᱨᱮ? ᱮᱭᱥᱮ ᱠᱚ ᱚᱞ ᱞᱮᱫᱟ, ᱟᱢᱫᱟ ᱜᱤᱫᱽᱨᱟᱹ ᱠᱚ ᱚᱞ ᱞᱮᱫ ᱠᱚᱣᱟ, ᱟᱫᱚ ᱵᱟᱨᱭᱟ ᱜᱤᱫᱽᱨᱟᱹ ᱫᱚ ᱨᱮᱠᱚᱨᱰ ᱠᱟᱱᱟ᱾ ᱦᱮᱸ, ᱩᱱᱠᱤᱱ ᱫᱚᱠᱚ ᱢᱮᱱᱫᱟ, "ᱦᱤᱡᱩᱜ ᱵᱮᱱ", ᱫᱷᱚᱢᱠᱟᱣᱮᱫ ᱠᱤᱱᱟᱹ ᱠᱚ, ᱯᱚᱭᱥᱟ ᱮᱢᱚᱜ ᱵᱮᱱ 1000 ᱠᱟᱛᱮ, ᱚᱸᱰᱮ ᱯᱷᱟᱭᱤᱱ᱾ ᱦᱮᱸ, ᱯᱷᱟᱭᱤᱱ ᱠᱚ ᱠᱷᱚᱡᱚᱜ ᱠᱟᱱᱟ᱾ ᱠᱷᱚᱡᱚᱜ ᱠᱟᱱᱟ, ᱟᱞᱮ ᱨᱮᱸᱜᱮᱡ ᱦᱚᱲ ᱫᱚ ᱚᱠᱟ ᱨᱮᱞᱮ ᱡᱚᱢ ᱧᱟᱢᱟ? ᱦᱮᱸ, ᱠᱟᱹᱢᱤ ᱠᱟᱛᱮ ᱡᱚᱢ ᱦᱚᱲ᱾ ᱟᱪᱪᱷᱟ, ᱪᱮᱫ ᱨᱮᱱᱟᱜ 1000 ᱴᱟᱠᱟ ᱠᱟᱛᱮ ᱯᱷᱟᱭᱤᱱ ᱠᱚ ᱠᱷᱚᱡᱚᱜ ᱠᱟᱱᱟ? ᱚᱱᱮ ᱱᱚᱰᱮ ᱡᱟᱭᱜᱟ ᱦᱚᱛᱮᱡ ᱛᱮᱞᱮ ᱨᱚᱲᱮᱫ ᱛᱮ᱾ ᱡᱟᱭᱜᱟ ᱦᱚᱛᱮᱡ ᱛᱮ ᱱᱚᱣᱟ ᱠᱮᱥ, ᱟᱫᱚ ᱱᱚᱣᱟ ᱫᱚ ᱟᱠᱚ ᱫᱚ ᱢᱮᱱ ᱫᱟᱠᱚ, ᱤᱧ ᱢᱮᱛᱟ ᱠᱚ ᱠᱟᱹᱱᱟᱹᱧ, ᱪᱮᱫ ᱦᱚᱛᱮᱡ ᱯᱮ ᱠᱮᱥ ᱟᱠᱟᱣᱟᱫ ᱞᱮᱭᱟ? ᱪᱮᱫ ᱦᱚᱛᱮᱡ ᱛᱮ ᱟᱯᱮ ᱠᱮᱥ ᱨᱮᱱᱟᱜ ᱪᱮᱫ? তোরা কেস করেছে, কিসের জন্য কেস করেছে? বলছে, আমরা কেস করি নাই তো। কে বলছে তোমাদেরকে কেস করেছে? ᱛᱟᱦᱞᱮ ᱚᱱᱟ ᱛᱮᱞᱮ ᱠᱩᱞᱤᱭᱮᱫ ᱠᱚᱣᱟ ᱡᱮ ᱚᱠᱚᱭ ᱠᱮᱥ ᱟᱠᱟᱣᱟᱫ ᱞᱮᱭᱟ? ᱢᱮᱱᱫᱟ, ᱟᱞᱮ ᱦᱚᱸ ᱵᱟᱞᱮ ᱵᱟᱲᱟᱭᱟ᱾ আমরা জানি না, কে যে কেস করেছে না করেছে আমরা জানি না। ᱟᱞᱮ ᱡᱩᱫᱤ ᱱᱚᱣᱟ ᱡᱟᱭᱜᱟ ᱞᱮ ᱟᱲᱟᱜ ᱠᱷᱟᱡ ᱫᱚ ᱪᱮᱫ ᱡᱚᱢ ᱠᱟᱛᱮ ᱞᱮ ᱛᱟᱦᱮᱱᱟ? ᱟᱪᱪᱷᱟ, ᱱᱚᱰᱮ ᱠᱤ ᱮᱠᱷᱚᱱ ᱯᱚᱨᱡᱚᱱᱛᱚ ᱯᱮ ᱪᱟᱥᱮᱫ ᱛᱟᱦᱮᱱ ᱜᱮᱭᱟ? ᱦᱮᱸ, ᱪᱟᱥ ᱜᱮ ᱵᱮᱴᱟ, ᱪᱟᱥ ᱫᱚ ᱪᱟᱥ ᱜᱮ᱾ ᱟᱫᱚ ᱱᱚᱜᱼᱚᱭ ᱟᱞᱮ ᱫᱚ ᱱᱚᱣᱟ ᱦᱟᱥᱟ ᱫᱷᱩᱲᱤ ᱨᱮᱜᱮ, ᱱᱚᱣᱟ ᱦᱟᱥᱟ ᱫᱷᱩᱲᱤ ᱨᱮᱜᱮ ᱟᱞᱮᱭᱟᱜ ᱫᱟᱹᱭ ᱫᱚ᱾ ᱤᱛᱟᱹ ᱞᱮ ᱮᱨ ᱟᱠᱟᱫᱟ, ᱚᱱᱟ ᱨᱮ ᱜᱟᱹᱰᱤ ᱠᱚ ᱪᱟᱹᱞᱩᱣᱟᱜ ᱛᱟᱞᱮᱭᱟ᱾ ᱚᱱᱟ ᱦᱚᱸ ᱠᱚ ᱫᱚᱡᱚᱨ ᱦᱚᱪᱚ ᱟᱠᱟᱫ ᱛᱟᱞᱮᱭᱟ᱾ ᱦᱮᱸ, ᱚᱱᱟ ᱞᱟᱹᱜᱤᱫ ᱜᱮ᱾ ᱟᱪᱪᱷᱟ, ᱟᱢᱟᱜ ᱧᱩᱛᱩᱢ, ᱟᱢᱟᱜ ᱯᱚᱨᱤᱪᱚᱭ ᱛᱷᱚᱲᱟ ᱜᱟᱱ ᱞᱟᱹᱭᱟᱹᱧ ᱢᱮ᱾ ᱦᱮᱸ, ᱟᱢᱟᱜ ᱧᱩᱛᱩᱢ? ᱢᱩᱠᱷᱤ ᱢᱩᱨᱢᱩ᱾ ᱟᱢᱟᱜ ᱠᱤ ᱱᱚᱰᱮ ᱜᱮ ᱚᱲᱟᱜ ᱛᱟᱢ? ᱦᱮᱸ, ᱤᱧ ᱫᱚ ᱱᱚᱰᱮ ᱜᱮᱛᱤᱧ ᱡᱟᱶᱟᱭ ᱚᱲᱟᱜ᱾ ᱟᱪᱪᱷᱟ, ᱛᱤᱦᱤᱧ ᱪᱮᱫ ᱤᱫᱤ ᱠᱟᱛᱮ ᱛᱤᱦᱤᱧᱟᱜ ᱡᱷᱟᱢᱮᱞᱟ ᱛᱟᱯᱮ? ᱛᱤᱦᱤᱧ ᱫᱚ ᱡᱚᱢᱤ ᱤᱫᱤ ᱠᱟᱛᱮ ᱡᱷᱟᱢᱮᱞᱟ ᱪᱟᱹᱞᱩᱜ ᱠᱟᱱᱟ᱾ ᱛᱤᱦᱤᱧ ᱩᱱᱟᱹᱜ ᱜᱟᱱ ᱦᱚᱲ ᱞᱮ ᱡᱟᱣᱨᱟ ᱟᱠᱟᱱᱟ ᱡᱚᱢᱤ ᱤᱫᱤ ᱠᱟᱛᱮ ᱜᱮ, ᱡᱟᱦᱟᱸ ᱫᱚ ᱟᱞᱮ ᱯᱮ ᱯᱤᱲᱦᱤ ᱠᱷᱚᱱ ᱪᱟᱥ ᱠᱟᱛᱮ ᱢᱮᱱᱟᱜ ᱞᱮᱭᱟ᱾ CS, RS ᱟᱨ LR, ᱟᱞᱮ ᱠᱚᱱᱴᱤᱱᱤᱭᱩ ᱜᱮ ᱯᱨᱚᱛᱤ ᱵᱚᱪᱷᱚᱨ ᱠᱚᱱᱴᱤᱱᱤᱭᱩ ᱜᱮ ᱪᱟᱥ ᱠᱟᱛᱮ ᱢᱮᱱᱟᱜ ᱞᱮᱜᱮᱭᱟ᱾ ᱠᱤᱪᱷᱩ ᱞᱳᱠᱟᱞ ᱨᱮᱱ ᱢᱟᱯᱷᱤᱭᱟ ᱦᱮᱡ ᱠᱟᱛᱮ ᱟᱞᱮ ᱩᱯᱚᱨ ᱨᱮ ᱡᱳᱨ ᱡᱚᱵᱚᱥᱛᱤ ᱠᱟᱛᱮ ᱱᱚᱣᱟ ᱡᱚᱢᱤ ᱠᱷᱚᱱ ᱠᱚ ᱵᱚᱧᱪᱤᱛ ᱞᱮ ᱦᱚᱛᱮᱡ ᱛᱮ, ᱢᱟᱱᱮ ᱟᱭᱢᱟ ᱨᱚᱠᱚᱢᱟᱜ ᱯᱩᱞᱤᱥ ᱯᱨᱚᱥᱟᱥᱚᱱ ᱪᱟᱯ ᱮᱢ ᱠᱟᱛᱮ ᱱᱚᱸᱰᱮ ᱠᱷᱚᱱ ᱚᱪᱚᱜ ᱨᱮᱱᱟᱜ ᱠᱚ ᱪᱮᱥᱴᱟᱭᱮᱫᱟ᱾ ᱟᱪᱪᱷᱟ, ᱡᱟᱦᱟᱸ ᱡᱚᱢᱤ ᱢᱟᱯᱷᱤᱭᱟ ᱠᱟᱱᱟ ᱠᱚ, ᱚᱠᱟ ᱠᱚᱨᱮᱱ ᱠᱟᱱᱟ ᱠᱚ ᱩᱱᱠᱩ ᱡᱚᱢᱤ ᱢᱟᱯᱷᱤᱭᱟ? ᱟᱞᱮ ᱞᱳᱠᱟᱞ ᱠᱚᱨᱮᱱ ᱠᱟᱱ ᱜᱮᱭᱟ ᱠᱚ, ᱠᱤᱱᱛᱩ ᱩᱱᱠᱩᱣᱟᱜ ᱧᱩᱛᱩᱢ ᱠᱚᱫᱚ ᱢᱮᱱ ᱵᱟᱞᱮ ᱵᱟᱲᱟᱭᱟ, ᱢᱟᱱᱮ ᱵᱟᱞᱮ ᱵᱟᱲᱟᱭᱟ ᱛᱚ ᱟᱞᱮ ᱵᱟᱞᱮ ᱢᱮᱱ ᱫᱟᱲᱮᱭᱟᱜ ᱠᱟᱱᱟ᱾ ᱪᱮᱫ ᱠᱚ ᱢᱮᱛᱟ ᱯᱮ ᱠᱟᱱᱟ ᱡᱚᱢᱤ ᱢᱟᱯᱷᱤᱭᱟ? ᱢᱮᱛᱟ ᱞᱮ ᱠᱟᱱᱟ ᱠᱚ ᱡᱮ ᱢᱮᱱᱛᱮ ᱱᱚᱣᱟ ᱫᱚ ᱟᱞᱮ ᱫᱚᱞᱮ ᱢᱟᱹᱞᱤᱠ ᱠᱟᱱᱟ ᱡᱚᱢᱤ ᱨᱮᱱ, ᱱᱚᱸᱰᱮ ᱠᱷᱚᱡ ᱫᱚ ᱚᱪᱚᱜ ᱯᱮ, ᱟᱞᱮ ᱞᱮ ᱱᱤᱛᱚᱜ ᱫᱚ ᱟᱞᱮ ᱱᱚᱸᱰᱮ ᱞᱮ ᱟᱹᱠᱷᱨᱤᱧᱟ ᱥᱮ ᱡᱟᱦᱟᱱᱟᱜ ᱞᱮ ᱵᱮᱱᱟᱣᱟ᱾ ᱡᱟᱦᱟᱸ ᱫᱚ ᱟᱞᱮ ᱞᱮ ᱢᱮᱱᱫᱟ ᱪᱮᱫᱟᱜ, ᱟᱞᱮ ᱢᱟ ᱚᱱᱩᱢᱚᱛᱤ ᱫᱚᱠᱷᱚᱞ ᱨᱮ ᱢᱮᱱᱟᱜ ᱞᱮᱭᱟ, ᱟᱞᱮ ᱵᱟᱝ ᱯᱟᱨᱢᱤᱥᱚᱱ ᱦᱟᱛᱟᱣ ᱠᱟᱛᱮ ᱟᱢ ᱪᱤᱠᱟᱹᱛᱮ ᱡᱚᱢᱤᱢ ᱟᱹᱠᱷᱨᱤᱧ ᱫᱟᱲᱮᱭᱟᱜᱼᱟ? ᱛᱚ ᱱᱚᱣᱟ ᱦᱚᱛᱮᱡ ᱛᱮ ᱟᱞᱮᱭᱟᱜ ᱫᱚᱢᱮ ᱴᱚᱨᱪᱟᱨ ᱪᱟᱹᱞᱩᱜ ᱠᱟᱱᱟ, ᱡᱮᱭᱥᱮ ᱠᱤ ᱡᱷᱚᱜᱽᱲᱟ ᱛᱟᱯᱟᱢ ᱱᱤᱛ ᱦᱚᱸ ᱠᱚᱱᱴᱤᱱᱤᱭᱩ ᱢᱮᱱᱟᱜ ᱜᱮᱭᱟ᱾ ᱟᱪᱪᱷᱟ, ᱛᱤᱱᱟᱹᱜ ᱫᱤᱱ ᱫᱷᱚᱨᱮ ᱱᱚᱣᱟ ᱡᱚᱢᱤ ᱪᱟᱥ ᱫᱟᱯᱮ? ᱟᱞᱮ ᱛᱚ ᱱᱚᱣᱟ ᱯᱮ ᱯᱤᱲᱦᱤ ᱫᱷᱚᱨᱮ ᱪᱟᱹᱞᱩᱜ ᱠᱟᱱ ᱛᱟᱞᱮᱭᱟ᱾ ᱦᱟᱱᱮ CS ᱟᱢᱚᱞ, ᱛᱟᱨᱯᱚᱨᱮ RS, ᱛᱟᱨᱯᱚᱨᱮ ᱱᱚᱜᱼᱚᱭ ᱱᱤᱛᱚᱜ LR, ᱯᱮ ᱯᱤᱲᱦᱤ ᱫᱷᱚᱨᱮ ᱠᱚᱱᱴᱤᱱᱤᱭᱩ ᱜᱮ ᱪᱟᱹᱞᱩᱜ ᱠᱟᱱ ᱛᱟᱞᱮᱭᱟ ᱡᱚᱢᱤ ᱪᱟᱥ᱾ ᱱᱚᱣᱟ ᱡᱟᱭᱜᱟ ᱡᱟᱦᱟᱸᱭ ᱠᱚᱯᱮ ᱪᱟᱥ ᱫᱟ, ᱱᱚᱣᱟ ᱡᱟᱭᱜᱟ ᱨᱮᱱᱟᱜ ᱠᱤ ᱠᱳᱱᱳ ᱫᱚᱞᱤᱞ ᱥᱮ ᱠᱟᱜᱚᱡᱽ ᱯᱚᱛᱨᱚ ᱢᱮᱱᱟᱜᱼᱟ? ᱦᱮᱸ, ᱟᱞᱮ ᱴᱷᱮᱱ ᱱᱚᱣᱟ ᱠᱚ ᱨᱮᱠᱚᱨᱰ ᱢᱮᱱᱟᱜ ᱛᱟᱞᱮᱭᱟ ᱚᱱᱩᱢᱚᱛᱤ ᱨᱮᱱᱟᱜ᱾ ᱯᱨᱚᱥᱟᱥᱚᱱ ᱴᱷᱮᱱ ᱠᱤ ᱠᱳᱱᱳ ᱨᱚᱠᱚᱢ ᱥᱩᱨᱟᱦᱟ ᱧᱟᱢ ᱠᱟᱫᱟ ᱯᱮ? ᱯᱨᱚᱥᱟᱥᱚᱱ ᱴᱷᱮᱱ ᱪᱟᱞᱟᱣ ᱠᱟᱱ ᱛᱟᱦᱮᱱᱟ ᱯᱮ, ᱡᱟᱦᱟᱱᱟᱜ ᱠᱚ ᱢᱮᱱ ᱠᱟᱜ ᱯᱮᱭᱟ? ᱵᱟᱝ, ᱩᱱᱠᱩ ᱴᱷᱮᱱ ᱞᱮ ᱪᱟᱞᱟᱣ ᱠᱟᱱᱟ, ᱠᱤᱱᱛᱩ ᱩᱱᱠᱩ ᱦᱚᱸ ᱟᱠᱚ ᱞᱮᱠᱟ ᱛᱮᱜᱮ ᱠᱚ ᱢᱮᱱ ᱠᱟᱫᱟ, ᱟᱞᱮ ᱯᱟᱥᱴᱟ ᱠᱷᱚᱡ ᱫᱚ ᱵᱟᱝ, ᱩᱱᱠᱩ ᱯᱟᱥᱴᱟ ᱠᱷᱚᱡ ᱜᱮ᱾ ᱪᱮᱫ ᱠᱚ ᱢᱮᱱ ᱠᱟᱫᱟ? ᱩᱱᱠᱩ ᱦᱚᱸᱠᱚ ᱢᱮᱱ ᱮᱫᱟ ᱡᱮ ᱢᱮᱱᱛᱮ ᱱᱤᱛᱚᱜ ᱢᱟᱹᱞᱤᱠ ᱡᱩᱫᱤ ᱟᱡ ᱚᱸᱰᱮ ᱠᱷᱚᱡ ᱚᱪᱚᱜ ᱮ ᱢᱮᱛᱟ ᱯᱮ ᱠᱟᱱᱟ, ᱛᱚ ᱟᱯᱮ ᱫᱚ ᱚᱪᱚᱜ ᱯᱮ, ᱚᱱᱩᱢᱚᱛᱤ ᱫᱚᱠᱷᱚᱞ ᱨᱮᱫᱚ ᱪᱮᱫ ᱜᱮ ᱵᱟᱹᱱᱩᱜᱼᱟ, ᱟᱯᱮ ᱫᱚ ᱵᱟᱯᱮ ᱧᱟᱢᱟ᱾ ᱟᱞᱮ ᱞᱮ ᱢᱮᱛᱟᱣᱟᱭ ᱠᱟᱱᱟ ᱡᱮ ᱢᱮᱱᱛᱮ ᱟᱞᱮ ᱡᱮ ᱚᱱᱩᱢᱚᱛᱤ ᱫᱚᱠᱷᱚᱞ, ᱚᱱᱟ ᱡᱚᱢᱤ ᱪᱮᱛᱟᱱ ᱨᱮ ᱰᱤᱯᱮᱱᱰ ᱠᱟᱛᱮ ᱱᱚᱜᱼᱚᱭ ᱱᱤᱛᱚᱜ ᱟᱞᱮᱭᱟᱜ ᱥᱚᱝᱥᱟᱨ ᱪᱟᱹᱞᱩᱜ ᱠᱟᱱ ᱛᱟᱞᱮᱭᱟ, ᱛᱟᱦᱚᱞᱮ ᱟᱞᱮᱭᱟᱜ ᱫᱚ ᱪᱮᱫ ᱦᱩᱭᱩᱜᱼᱟ? ᱛᱚᱵᱮ ᱠᱷᱟᱱ ᱩᱱᱤ ᱦᱚᱸᱭ ᱢᱮᱛᱟᱞᱮ ᱠᱟᱱᱟ ᱡᱮ ᱢᱮᱱᱛᱮ ᱚᱱᱟᱛᱮ ᱤᱧ ᱫᱚ ᱵᱟᱹᱧ ᱢᱮᱱ ᱫᱟᱲᱮᱭᱟᱜ ᱠᱟᱱᱟ᱾ ᱟᱪᱪᱷᱟ, ᱱᱚᱣᱟ ᱡᱚᱢᱤ ᱨᱮ ᱠᱤ ᱮᱠᱷᱚᱱ ᱯᱚᱨᱡᱚᱱᱛᱚ ᱪᱟᱥ ᱦᱩᱭᱩᱜ ᱠᱟᱱ ᱛᱟᱦᱮᱱᱟ? ᱦᱮᱸ, ᱪᱟᱥ ᱦᱩᱭᱩᱜ ᱠᱟᱱ ᱜᱮᱭᱟ, ᱱᱚᱜᱼᱚᱭ ᱱᱤᱛ ᱦᱚᱸᱞᱮ ᱞᱟᱜᱟᱣ ᱟᱠᱟᱫ ᱜᱮᱭᱟ᱾ ᱚᱱᱟ ᱪᱮᱛᱟᱱ ᱨᱮᱦᱚᱸ ᱱᱤᱛᱚᱜ ᱡᱤᱥᱤᱯᱤ ᱟᱹᱜᱩ ᱠᱟᱛᱮ ᱥᱚᱢᱟᱱ ᱨᱮᱱᱟᱜ ᱠᱚ ᱪᱮᱥᱴᱟ ᱠᱮᱫᱟ᱾ ᱚᱱᱟ ᱵᱟᱫᱷᱟ ᱮᱢ ᱞᱟᱹᱜᱤᱫ ᱛᱮ ᱟᱞᱮ ᱪᱮᱛᱟᱱ ᱨᱮᱜᱮ ᱠᱚ ᱡᱳᱨ ᱡᱚᱵᱚᱥᱛᱤ ᱠᱚ ᱞᱟᱹᱜᱩᱜ ᱠᱟᱱᱟ, ᱢᱚᱛᱞᱚᱵ ᱠᱤ ᱟᱞᱮ ᱥᱟᱶᱛᱮ ᱠᱷᱟᱨᱟᱯ ᱠᱚ ᱵᱮᱵᱚᱦᱟᱨ ᱮᱫᱟ᱾ ᱛᱤᱱᱟᱹᱜ ᱫᱤᱱ ᱫᱷᱚᱨᱮ ᱱᱚᱝᱠᱟ ᱡᱷᱟᱢᱮᱞᱟ ᱪᱟᱹᱞᱩᱜ ᱠᱟᱱᱟ ᱱᱚᱰᱮ? ᱦᱮᱸ, ᱱᱚᱜᱼᱚᱭ ᱢᱤᱫ ᱪᱟᱸᱫᱳ ᱡᱷᱟᱢᱮᱞᱟ ᱡᱷᱟᱢᱮᱞᱟ ᱛᱮᱜᱮ ᱦᱩᱭᱱᱟ᱾ ᱟᱪᱪᱷᱟ, ᱟᱯᱮ ᱪᱮᱛᱟᱱ ᱨᱮ ᱠᱤ ᱠᱳᱱᱳ ᱨᱚᱠᱚᱢ ᱥᱚᱨᱠᱟᱨᱤ ᱯᱨᱚᱥᱟᱥᱚᱱ ᱪᱟᱯ ᱧᱟᱢ ᱠᱟᱫᱟ ᱯᱮ, ᱫᱷᱚᱢᱠᱤ ᱥᱮ ᱪᱚᱢᱚᱠ ᱱᱚᱝᱠᱟᱱᱟᱜ ᱠᱤᱪᱷᱩ? ᱱᱚᱣᱟ ᱢᱟ ᱯᱨᱚᱥᱟᱥᱚᱱ ᱢᱟ ᱮᱢᱱᱤ ᱛᱮ, ᱢᱟᱱᱮ, ᱡᱚᱠᱷᱚᱱ ᱜᱮ ᱩᱱᱠᱩ ᱠᱚ ᱦᱤᱡᱩᱜ ᱠᱟᱱᱟ, ᱛᱚᱠᱷᱚᱱ ᱜᱮ ᱩᱱᱠᱩ ᱠᱚ ᱦᱤᱡᱩᱜ ᱠᱟᱱᱟ᱾ ᱢᱟᱱᱮ, ᱩᱱᱠᱩ ᱦᱤᱡᱩᱜ ᱥᱟᱶᱛᱮ, ᱢᱟᱱᱮ, ᱟᱠᱚ ᱞᱮᱠᱟ ᱛᱮᱜᱮ ᱠᱚ ᱠᱟᱛᱷᱟᱭᱮᱫᱟ᱾ ᱱᱤᱝᱠᱟᱱ ᱦᱚᱲᱟᱜ ᱠᱟᱛᱷᱟ ᱢᱟ ᱟᱸᱡᱚᱢ ᱜᱮ ᱵᱟᱝ ᱠᱚ ᱟᱸᱡᱚᱢ ᱮᱫᱟ᱾ ᱟᱢᱟᱜ ᱧᱩᱛᱩᱢ, ᱟᱢᱟᱜ ᱯᱚᱨᱤᱪᱚᱭ? ᱤᱧᱟᱹᱝ ᱧᱩᱛᱩᱢ ᱫᱚ ᱢᱟᱞᱚᱛᱤ ᱠᱤᱥᱠᱩ᱾ ᱟᱨ ᱟᱢ ᱫᱚ ᱚᱠᱚᱭ ᱠᱟᱱᱟᱢ ᱱᱚᱣᱟ ᱟᱹᱛᱩ ᱨᱮᱱ? ᱢᱟᱱᱮ, ᱱᱚᱣᱟ ᱟᱹᱛᱩ ᱨᱮ, ᱢᱟᱱᱮ, ᱛᱟᱦᱮᱱᱟᱢ ᱛᱚ, ᱥᱛᱷᱟᱱᱤᱭᱚ ᱵᱟᱥᱤᱱᱫᱟ ᱠᱟᱱᱟᱢ? ᱟᱞᱮ ᱫᱚ ᱫᱚᱠᱷᱚᱞᱫᱟᱨᱤ ᱨᱮᱱ ᱠᱟᱱᱟᱞᱮ, ᱟᱞᱮ ᱫᱚ ᱚᱱᱩᱢᱚᱛᱤ ᱫᱚᱠᱷᱚᱞ ᱨᱮᱱ ᱠᱟᱱᱟᱞᱮ᱾ ᱟᱨ ᱱᱚᱣᱟ ᱟᱹᱛᱩ ᱨᱮᱜᱮ ᱞᱮ ᱛᱟᱦᱮᱱᱟ᱾ ᱛᱤᱱᱟᱹᱜ ᱫᱤᱱ ᱫᱷᱚᱨᱮ ᱢᱮᱱᱟᱜ ᱯᱮᱭᱟ ᱱᱚᱣᱟ ᱟᱹᱛᱩ ᱨᱮ? ᱟᱭᱢᱟ ᱫᱤᱱ ᱠᱷᱚᱡ ᱜᱮ ᱟᱞᱮ, ᱢᱟᱱᱮ, ᱟᱞᱮ ᱫᱚ ᱜᱤᱫᱽᱨᱟᱹ ᱠᱷᱚᱡ ᱱᱚᱰᱮ ᱜᱮ ᱦᱟᱨᱟᱣ ᱠᱟᱱᱟᱞᱮ, ᱛᱚ ᱟᱭᱢᱟ ᱫᱤᱱ ᱠᱷᱚᱡ ᱜᱮ ᱟᱞᱮ ᱫᱚ ᱢᱮᱱᱟᱜ ᱞᱮᱭᱟ᱾ ᱟᱨ ᱱᱚᱣᱟ ᱡᱟᱭᱜᱟ ᱠᱚᱫᱚ ᱱᱚᱣᱟ ᱪᱮᱛᱟᱱ ᱨᱮ ᱰᱤᱯᱮᱱᱰ ᱠᱟᱛᱮ ᱜᱮ ᱟᱞᱮ ᱢᱮᱱᱟᱜ ᱞᱮᱭᱟ᱾ ᱛᱤᱦᱤᱧ ᱱᱚᱣᱟ ᱨᱮ ᱢᱚᱫᱽᱫᱷᱮ ᱡᱳᱨ ᱡᱚᱵᱚᱥᱛᱤ ᱪᱟᱹᱞᱩᱜ ᱠᱟᱱ ᱦᱚᱛᱮᱡ ᱛᱮ ᱛᱤᱦᱤᱧ ᱟᱞᱮ ᱤᱱᱟᱹᱜ ᱜᱟᱱ ᱦᱚᱲ ᱱᱚᱣᱟ ᱡᱚᱢᱤ ᱨᱮᱞᱮ ᱡᱟᱣᱨᱟ ᱟᱠᱟᱱᱟ, ᱡᱟᱛᱮ ᱠᱤ ᱟᱞᱮ ᱱᱚᱣᱟ ᱥᱚᱝᱥᱳᱫᱷᱚᱱᱚᱜ ᱢᱟ᱾ ᱪᱮᱫᱟᱜ ᱟᱞᱮ ᱥᱩᱨ, ᱢᱟᱱᱮ, ᱯᱩᱞᱤᱥ ᱯᱨᱚᱥᱟᱥᱚᱱ ᱪᱤᱞᱤ ᱜᱮ ᱵᱟᱝᱠᱚ ᱟᱸᱡᱚᱢᱮᱫ ᱛᱟᱞᱮᱭᱟ᱾ ᱩᱱᱟᱹᱜ ᱜᱟᱱ ᱪᱤᱴᱷᱤ ᱠᱚ ᱮᱢ ᱵᱟᱲᱟᱣ ᱠᱟᱛᱮ ᱨᱮᱦᱚᱸ, ᱡᱮᱢᱚᱱ ᱱᱚᱣᱟ ᱠᱚ ᱥᱚᱵ ᱥᱚᱝᱥᱳᱫᱷᱚᱱ ᱞᱮ ᱧᱟᱢ ᱢᱟ, ᱚᱱᱟ ᱦᱚᱛᱮᱡ ᱛᱮ ᱛᱤᱦᱤᱧ ᱱᱚᱣᱟ ᱡᱚᱢᱤ ᱨᱮᱜᱮ ᱟᱞᱮ ᱟᱭᱢᱟ ᱜᱟᱱ ᱦᱚᱲ ᱞᱮ ᱡᱟᱣᱨᱟ ᱟᱠᱟᱱᱟ᱾ ᱟᱪᱪᱷᱟ, ᱛᱤᱦᱤᱧ ᱱᱟᱦᱟᱜ ᱡᱟᱦᱟᱸ ᱛᱤᱦᱤᱧ ᱱᱚᱰᱮᱱᱟᱜ ᱡᱚᱢᱮᱞᱟᱭ ᱠᱟᱱᱟ, ᱟᱫᱚ ᱪᱮᱫ ᱦᱚᱛᱮᱡ ᱛᱮ ᱡᱚᱢᱟᱣ ᱠᱟᱱᱟ ᱯᱮ ᱤᱱᱟᱹᱜ ᱜᱟᱱ ᱦᱚᱲ? ᱛᱤᱦᱤᱧ ᱱᱚᱰᱮ ᱫᱚ ᱡᱚᱢᱟᱭᱮᱛ ᱦᱩᱭ ᱠᱟᱱᱟ, ᱱᱚᱣᱟ ᱫᱚ ᱡᱚᱢᱤ ᱥᱚᱢᱚᱥᱥᱟ ᱱᱤᱭᱮ ᱛᱮ᱾ ᱠᱟᱨᱚᱱ ᱛᱤᱦᱤᱧ ᱱᱚᱰᱮ ᱛᱤᱦᱤᱧ ᱡᱚᱢᱟᱭᱮᱛ ᱥᱮ ᱱᱚᱣᱟ ᱟᱞᱮ ᱡᱟᱦᱟᱸ ᱯᱷᱤᱞᱰ ᱨᱮ ᱛᱤᱦᱤᱧᱟᱜ ᱪᱮᱞᱮᱧᱡᱽ ᱛᱟᱦᱮᱸ ᱠᱟᱱᱟ ᱡᱮ ᱡᱟᱦᱟᱸᱭ ᱡᱚᱢᱤ ᱢᱟᱯᱷᱤᱭᱟ, ᱱᱩᱠᱩ ᱛᱤᱦᱤᱧ ᱟᱞᱮ ᱠᱚ ᱪᱮᱞᱮᱧᱡᱽ ᱟᱠᱟᱫ ᱛᱟᱦᱮᱱᱟ ᱡᱮ ᱛᱤᱦᱤᱧ ᱟᱞᱮ ᱡᱟᱦᱟᱸ ᱞᱮᱠᱟ ᱠᱟᱛᱮ ᱡᱤᱥᱤᱯᱤ ᱞᱮ ᱟᱬᱜᱚᱭ ᱜᱮᱭᱟ, ᱟᱯᱮ ᱡᱟᱦᱟᱱᱟᱜ ᱠᱚᱨᱟᱣ ᱯᱮ, ᱟᱞᱮᱭᱟᱜ ᱚᱱᱟ ᱫᱮᱠᱷᱟᱨ ᱫᱚᱨᱠᱟᱨ ᱯᱮ, ᱪᱮᱫ ᱯᱮ ᱪᱤᱠᱟᱹᱭᱟ ᱟᱞᱮ ᱚᱱᱟ ᱞᱮ ᱧᱮᱞᱟ᱾ ᱠᱤᱱᱛᱩ ᱟᱪᱪᱷᱟ, ᱪᱮᱫ ᱦᱚᱛᱮᱡ ᱛᱮ ᱡᱮ ᱡᱮᱥᱤᱯᱤ ᱡᱟᱦᱟᱸ ᱢᱮᱱᱫᱟ ᱡᱮ ᱪᱮᱞᱮᱧᱡᱽ ᱠᱟᱛᱮ ᱡᱮ ᱯᱷᱮᱰ ᱨᱮᱱᱟᱜ ᱠᱟᱛᱷᱟ ᱠᱚ ᱢᱮᱱᱫᱟ, ᱟᱫᱚ ᱪᱮᱫ ᱦᱚᱛᱮᱡ ᱛᱮ ᱢᱟᱱᱮ ᱯᱷᱮᱰ ᱟᱠᱚ? ᱯᱷᱮᱰ ᱟᱠᱚ ᱠᱟᱨᱚᱱ ᱦᱩᱭᱩᱜ ᱠᱟᱱᱟ, ᱟᱞᱮ ᱫᱤᱨᱜᱷᱚ ᱫᱤᱱ ᱢᱟᱱᱮ ᱥᱮᱫᱟᱭ ᱦᱟᱲᱟᱢ ᱦᱟᱯᱲᱟᱢ ᱯᱮ ᱯᱤᱲᱦᱤ ᱠᱷᱚᱱᱟᱜ ᱪᱟᱥᱵᱟᱥ ᱠᱟᱛᱮ ᱠᱚ ᱦᱮᱡ ᱠᱟᱱᱟ ᱱᱚᱰᱮ᱾ ᱚᱱᱟ ᱪᱟᱥᱵᱟᱥ, ᱵᱚᱥᱚᱵᱟᱥ, ᱡᱤᱵᱚᱱ ᱡᱤᱵᱤᱠᱟ, ᱚᱱᱟ ᱵᱷᱚᱨᱥᱟ ᱨᱮᱜᱮ ᱠᱚ ᱡᱚᱢ ᱧᱩ ᱠᱟᱫᱟ᱾ ᱛᱚᱵᱮ ᱦᱚᱴᱟᱛ ᱱᱤᱛ ᱯᱚᱨᱡᱚᱱᱛᱚ ᱢᱟᱹᱞᱤᱠ ᱥᱮ ᱪᱤᱞᱤ ᱦᱚᱸ ᱵᱟᱠᱚ ᱧᱮᱞ ᱧᱟᱢ ᱠᱟᱜ ᱠᱚᱣᱟ᱾ ᱚᱛᱛᱚᱱᱛᱚ ᱵᱟᱝ ᱧᱮᱞ ᱧᱟᱢ ᱠᱟᱛᱮ ᱨᱮᱦᱚᱸ ᱠᱤᱱᱛᱩ ᱩᱱᱠᱩ ᱴᱷᱮᱱ ᱱᱤᱛ ᱯᱚᱨᱡᱚᱱᱛᱚ ᱯᱮᱯᱟᱨ ᱢᱮᱱᱟᱜᱼᱟ, ᱟᱞᱮ ᱴᱷᱮᱱ ᱯᱮᱯᱟᱨ ᱢᱮᱱᱟᱜ ᱠᱟᱫᱟ᱾ ᱛᱚ ᱛᱟᱨ ᱥᱚᱛᱛᱮ ᱨᱮᱦᱚᱸ ᱩᱱᱠᱩ ᱡᱚᱵᱚᱨᱡᱚᱥ ᱡᱩᱞᱩᱢ ᱵᱟᱹᱡᱤ ᱠᱟᱛᱮ ᱠᱤᱪᱷᱩ ᱡᱚᱢᱤ ᱢᱟᱯᱷᱤᱭᱟ ᱟᱨ ᱱᱩᱠᱩ ᱯᱨᱚᱥᱟᱥᱚᱱ, ᱱᱩᱠᱩ ᱢᱤᱞᱟᱹᱣ ᱠᱟᱛᱮ ᱵᱟᱱᱟᱨ ᱟᱞᱮᱭᱟᱜ ᱩᱪᱪᱷᱮᱫ ᱨᱮᱱᱟᱜ ᱠᱚ ᱪᱮᱥᱴᱟᱭᱮᱫᱟ᱾ ᱛᱚᱵᱮ ᱢᱟᱱᱮ ᱯᱨᱚᱥᱟᱥᱚᱱ ᱴᱷᱮᱱ ᱦᱚᱸ ᱫᱟᱨᱚᱥᱛᱷᱚ ᱞᱮ ᱦᱩᱭ ᱠᱟᱱᱟ ᱡᱮ ᱱᱚᱣᱟ ᱠᱟᱨᱚᱱ ᱛᱮ ᱡᱮ ᱱᱚᱝᱠᱟ ᱱᱚᱝᱠᱟ ᱵᱮᱯᱟᱨ ᱟᱞᱮ ᱠᱚ ᱩᱪᱪᱷᱮᱫ ᱠᱚ ᱪᱮᱫ ᱠᱟᱱᱟ, ᱛᱚᱵᱮ ᱠᱳᱱᱳ ᱢᱚᱛᱮ ᱟᱞᱮ ᱥᱩᱨᱚᱠᱠᱷᱟ ᱫᱚ ᱵᱟᱝᱞᱮ ᱧᱟᱢ ᱠᱟᱫᱟ᱾ ᱛᱚᱵᱮ ᱱᱚᱣᱟ ᱡᱟᱭᱜᱟ ᱨᱮ ᱡᱟᱦᱟᱸᱭ ᱜᱮ ᱞᱤᱜᱮᱞ ᱵᱷᱟᱵᱮ ᱢᱮᱱ ᱞᱮ ᱪᱟᱞᱟᱜ ᱠᱟᱱᱟ, ᱛᱟᱦᱚᱞᱮ ᱩᱱᱠᱩ ᱢᱟᱫᱽᱫᱷᱚᱢ ᱛᱮᱜᱮ ᱯᱩᱞᱤᱥ ᱯᱨᱚᱥᱟᱥᱚᱱ ᱟᱭᱟᱜ ᱱᱤᱡᱮᱨ ᱤᱪᱪᱷᱟᱹ ᱢᱚᱛᱚ ᱜᱮ ᱠᱮᱥ ᱫᱟᱭᱮᱨ ᱟᱠᱚ ᱠᱟᱱᱟ᱾ ᱟᱪᱪᱷᱟ, ᱮᱠᱷᱚᱱ ᱯᱚᱨᱡᱚᱱᱛᱚ ᱠᱤ ᱡᱟᱦᱟᱸᱭ ᱠᱮᱥ ᱦᱩᱭ ᱠᱟᱱᱟ? ᱦᱮᱸ, ᱠᱮᱥ ᱦᱩᱭ ᱠᱟᱱᱟ, ᱵᱟᱨ ᱦᱚᱲᱟᱜ ᱧᱩᱛᱩᱢ ᱨᱮ ᱠᱮᱥ ᱦᱩᱭ ᱠᱟᱱᱟ᱾ ᱟᱯᱮ ᱪᱮᱫ ᱯᱮ ᱠᱷᱚᱡᱚᱜ ᱠᱟᱱᱟ? ᱟᱞᱮ ᱞᱮ ᱠᱷᱚᱡᱚᱜ ᱠᱟᱱᱟ ᱱᱤᱭᱟᱹ ᱡᱚᱢᱤ ᱟᱞᱮ ᱞᱮ ᱪᱟᱥ ᱫᱟ, ᱪᱟᱥ ᱛᱮᱜᱮ ᱞᱮ ᱛᱟᱦᱮᱱᱟ᱾ ᱩᱱᱫᱤᱱ ᱞᱮ ᱪᱟᱥ ᱟᱹᱜᱩ ᱠᱟᱫᱟ, ᱪᱟᱥ ᱛᱮᱜᱮ ᱞᱮ ᱛᱟᱦᱮᱱᱟ᱾ ᱟᱞᱮᱭᱟᱜ ᱫᱚ ᱱᱚᱣᱟ ᱜᱮ ᱩᱫᱽᱫᱮᱥᱥᱚ ᱠᱟᱱᱟ᱾ ᱟᱢᱟᱜ ᱧᱩᱛᱩᱢ, ᱟᱢᱟᱜ ᱯᱚᱨᱤᱪᱚᱭ? ᱤᱧᱟᱹᱜ ᱧᱩᱛᱩᱢ ᱫᱚ ᱦᱩᱭᱩᱜ ᱠᱟᱱᱟ ᱥᱚᱧᱡᱚᱭ ᱦᱟᱸᱥᱫᱟ᱾ ᱤᱧ ᱫᱚ ᱱᱤᱭᱟᱹ ᱟᱹᱛᱩ ᱨᱮᱱ, ᱜᱩᱲᱜᱩ ᱟᱹᱛᱩ ᱨᱮᱱ ᱥᱚᱫᱚᱥᱥᱚ ᱠᱟᱹᱱᱟᱹᱧ᱾